ᱪᱮᱫ ᱦᱚᱸ ᱵᱟᱝᱟ, ᱢᱮᱱ ᱢᱮᱯᱮᱱ ᱪᱮᱫ ᱦᱚᱸ ᱵᱟᱝᱟ᱾ ᱟᱵᱚ ᱦᱚᱸ ᱤᱱᱟᱹ ᱦᱤᱞᱳᱜ ᱩᱱᱠᱩ ᱵᱚ ᱛᱟᱥᱮ ᱠᱚᱣᱟ, ᱟᱵᱚ ᱩᱱᱠᱩ ᱵᱚ ᱛᱟᱥᱮ ᱠᱚᱣᱟ ᱚᱱᱟ ᱢᱮᱱ ᱨᱟᱥᱛᱟ ᱨᱮ, ᱡᱟᱛᱤᱭᱚ ᱨᱟᱡᱚᱯᱚᱛᱷᱚ ᱨᱮ, ᱟᱨ ᱡᱟᱹᱯᱩᱫ ᱦᱚᱸᱵᱚ ᱡᱚᱢ ᱦᱚᱪᱚ ᱠᱚᱣᱟ᱾ ᱟᱨᱮᱞ ᱛᱮᱠᱚ ᱦᱟᱹᱱ ᱞᱮᱱ ᱦᱚᱲ ᱱᱤᱛᱚᱝ ᱵᱷᱳᱨ ᱠᱷᱚᱛᱤ ᱯᱩᱨᱚᱱ ᱵᱟᱝ ᱠᱚ ᱧᱟᱢ ᱫᱟᱲᱮᱭᱟᱫᱟ᱾ ᱵᱤᱥᱩᱭ ᱵᱞᱚᱠ ᱨᱮ ᱡᱟᱦᱟᱸ ᱟᱨᱮᱞ ᱛᱮᱠᱚ ᱩᱡᱟᱹᱲ ᱞᱮᱱᱟ ᱪᱟᱞᱟᱣᱮᱱ 20 ᱛᱟᱹᱨᱤᱠᱷ ᱦᱤᱞᱳᱜ, ᱢᱮᱱᱫᱚ ᱱᱚᱜᱼᱚᱭ ᱜᱟᱯᱟ ᱢᱮᱭᱟᱝ ᱠᱷᱟᱱ ᱢᱤᱫ ᱪᱟᱸᱫᱚ ᱦᱩᱭᱩᱜᱼᱟ, ᱢᱮᱱᱠᱷᱟᱱ ᱱᱤᱛᱚᱝ ᱵᱷᱳᱨ ᱟᱫᱷᱟ ᱥᱩᱫᱷᱟᱹ ᱦᱚᱲ ᱯᱩᱭᱥᱟᱹ ᱵᱟᱝ ᱠᱚ ᱧᱟᱢ ᱫᱟᱲᱮ ᱟᱠᱟᱫᱟ, ᱵᱟᱝ ᱠᱚ ᱧᱟᱢ ᱫᱟᱲᱮ ᱟᱠᱟᱫᱟ᱾ ᱱᱚᱰᱮ ᱠᱷᱚᱱ ᱵᱟᱰᱟᱭᱚᱜ ᱠᱟᱱᱟ ᱫᱚ, ᱱᱚᱰᱮ ᱨᱮᱱ ᱡᱟᱦᱟᱸᱭ ᱵᱤᱡᱮᱯᱤ ᱥᱚᱨᱠᱟᱨ ᱢᱮᱱᱟᱜ ᱟᱠᱟᱫᱮᱭᱟ, ᱱᱩᱭ ᱛᱤᱱᱟᱹᱝ ᱮ ᱚᱵᱚᱦᱮᱲᱟᱭᱮᱫ ᱠᱚᱣᱟ, ᱛᱤᱱᱟᱹᱝ ᱰᱷᱤᱞᱟᱹ ᱢᱤᱞᱟᱹ ᱪᱟᱹᱞᱩᱜ ᱠᱟᱱᱟ, ᱟᱨ ᱦᱚᱲ ᱠᱚ ᱛᱤᱱᱟᱹᱝ ᱦᱟᱨᱠᱮᱛ ᱥᱟᱥᱮᱛ ᱱᱚᱣᱟ ᱡᱟᱹᱯᱩᱫ ᱨᱮ ᱟᱲᱟᱜ ᱜᱤᱰᱤ ᱟᱠᱟᱫ ᱠᱚᱣᱟᱭ, ᱱᱚᱰᱮ ᱠᱷᱚᱱ ᱯᱮ ᱵᱟᱲᱟᱭ ᱫᱟᱲᱮᱭᱟᱜᱼᱟ᱾ ᱚᱠᱚᱭᱟᱜ ᱫᱚ ᱞᱤᱥᱴ ᱦᱮᱡ ᱟᱠᱟᱱᱟ, ᱢᱮᱱᱠᱷᱟᱱ ᱯᱩᱭᱥᱟᱹ ᱫᱚ ᱵᱟᱭ ᱦᱮᱡ ᱟᱠᱟᱱᱟ᱾ ᱛᱤᱱᱟᱹᱜ ᱜᱟᱱ ᱦᱚᱲ ᱠᱚᱣᱟᱜ ᱞᱤᱥᱴ ᱦᱮᱡ ᱟᱠᱟᱱᱟ, ᱢᱮᱱᱠᱷᱟᱱ ᱯᱩᱭᱥᱟᱹ ᱫᱚ ᱵᱟᱭ ᱦᱮᱡ ᱟᱠᱟᱱᱟ, ᱱᱚᱝᱠᱟᱱ ᱥᱛᱷᱤᱛᱤ ᱢᱮᱱᱟᱜ ᱟᱠᱟᱫ᱾ ᱢᱮᱱᱠᱷᱟᱱ ᱩᱱᱠᱩ ᱵᱮᱝᱠ ᱠᱚ ᱫᱟᱹᱲᱮᱜᱼᱟ, ᱵᱮᱝᱠ ᱠᱷᱚᱱ ᱛᱚᱦᱥᱤᱞ ᱴᱷᱮᱱ ᱠᱚ ᱫᱟᱹᱲᱮᱜᱼᱟ, ᱛᱚᱦᱥᱤᱞ ᱠᱷᱚᱱ ᱟᱨᱦᱚᱸ ᱵᱮᱝᱠ᱾ ᱠᱷᱚᱛᱤ ᱯᱩᱨᱚᱱ ᱵᱟᱝ ᱠᱚ ᱧᱟᱢ ᱟᱠᱟᱫ ᱤᱫᱤ ᱠᱟᱛᱮ ᱦᱚᱞᱟ ᱟᱨᱦᱚᱸ ᱨᱟᱭᱨᱚᱝᱯᱩᱨ ᱥᱚᱵ ᱠᱚᱞᱮᱠᱴᱚᱨ ᱠᱚ ᱜᱷᱮᱨᱟᱣ ᱞᱮᱫᱮᱭᱟ ᱟᱨ ᱟᱠᱚᱣᱟᱜ ᱚᱵᱷᱤᱡᱳᱜᱽ ᱠᱚ ᱮᱢ ᱟᱠᱟᱫ ᱫᱚ ᱱᱩᱱᱟᱹᱜ ᱫᱤᱱ ᱦᱩᱭᱮᱱ ᱨᱮᱦᱚᱸ ᱪᱮᱫᱟᱜ ᱠᱷᱚᱛᱤ ᱯᱩᱨᱚᱱ ᱵᱟᱝᱞᱮ ᱧᱟᱢᱮᱜᱼᱟ? ᱯᱨᱚᱥᱟᱥᱚᱱ ᱫᱩᱣᱟᱹᱨ ᱛᱟᱭᱚᱢ ᱯᱨᱚᱥᱟᱥᱚᱱ ᱫᱩᱣᱟᱹᱨ ᱫᱤᱱᱟᱹᱢ ᱜᱮᱠᱚ ᱪᱟᱞᱟᱜ ᱠᱟᱱᱟ, ᱢᱮᱱᱠᱷᱟᱱ ᱢᱤᱫ ᱪᱟᱸᱫᱚ ᱜᱟᱱ ᱦᱩᱭᱱᱟ, ᱠᱷᱚᱛᱤ ᱯᱩᱨᱚᱱ ᱜᱮ ᱵᱟᱝ ᱠᱚ ᱧᱟᱢ ᱫᱟᱲᱮᱭᱟᱜ ᱠᱟᱱᱟ᱾ ᱱᱚᱣᱟ ᱢᱤᱫᱴᱟᱝ ᱞᱟᱡᱟᱣ ᱫᱚᱨᱠᱟᱨ ᱠᱟᱱᱟ᱾ ᱚᱸᱰᱮ ᱨᱤᱱ ᱮᱢᱮᱞᱮ ᱮᱢᱯᱤ ᱠᱚ ᱪᱮ ᱱᱤᱛᱚᱜ ᱨᱤᱱ ᱵᱤᱡᱮᱯᱤ ᱥᱚᱨᱠᱟᱨ ᱞᱟᱡᱟᱣ ᱫᱚᱨᱠᱟᱨ ᱠᱟᱱᱟ᱾ ᱫᱮᱞᱟᱵᱚᱱ ᱩᱱᱠᱩ ᱦᱚᱲ ᱪᱮᱫ ᱠᱚ ᱢᱮᱱᱮᱜᱼᱟ, ᱚᱱᱟ ᱟᱸᱡᱚᱢ ᱞᱮᱯᱮ᱾ ᱱᱤᱛᱚᱜ ᱦᱟᱹᱵᱤᱡ ᱥᱚᱨᱠᱟᱨ ᱟᱫᱷᱟᱱ ᱮ ᱮᱢᱟᱫ ᱵᱚᱱᱟ, ᱟᱫᱷᱟᱱ ᱫᱚ ᱵᱟᱭ ᱮᱢ ᱟᱠᱟᱫ ᱵᱚᱱᱟ᱾ ᱚᱱᱟ ᱠᱷᱟᱹᱛᱤᱨ ᱛᱮ ᱛᱚᱦᱥᱤᱞ ᱵᱤᱰᱤᱳ ᱠᱚᱵᱚ ᱢᱮᱱ ᱵᱷᱟᱜᱟᱣ ᱮᱱᱟ, ᱩᱱᱠᱩ ᱠᱚ ᱟᱵᱚᱣᱟᱜ ᱠᱟᱛᱷᱟ ᱵᱟᱠᱚ ᱢᱮᱫ ᱞᱩᱛᱩᱨᱟᱜ ᱠᱟᱱ ᱠᱷᱟᱹᱛᱤᱨ ᱛᱮ ᱟᱵᱚ ᱫᱚ ᱛᱮᱦᱮᱧ ᱠᱚᱞᱮᱠᱴᱚᱨ ᱫᱩᱣᱟᱹᱨ ᱦᱟᱹᱵᱤᱡ ᱵᱚᱱ ᱥᱮᱴᱮᱨ ᱟᱠᱟᱱᱟ᱾ ᱠᱚᱞᱮᱠᱴᱚᱨ ᱦᱚᱸ ᱱᱚᱣᱟ ᱫᱟᱹᱵᱤ ᱥᱟᱠᱟᱢ ᱵᱚ ᱮᱢᱟᱦᱟᱫ ᱜᱮᱭᱟ᱾ ᱠᱟᱱᱟ ᱱᱤᱛᱚᱜ᱾ ᱛᱟᱦᱮᱱ ᱫᱚ ᱱᱤᱛᱚᱜ ᱟᱹᱰᱤ ᱠᱚᱥᱴᱚ, ᱟᱹᱰᱤ ᱫᱩᱠ ᱨᱮ ᱢᱮᱱᱟᱜ ᱞᱮᱭᱟ᱾ ᱛᱤᱨᱯᱚᱞ ᱞᱟᱛᱟᱨ ᱨᱮᱵᱚ ᱛᱟᱦᱮᱱ ᱠᱟᱱᱟ᱾ ᱦᱚᱭᱮᱫ ᱠᱷᱟᱱᱮ ᱦᱚᱭᱛᱮ ᱚᱴᱟᱝ ᱮᱜᱼᱟᱭ, ᱫᱟᱜ ᱠᱚᱛᱮ ᱦᱚᱸᱭ ᱞᱚᱦᱚᱫ ᱜᱚᱫᱮᱫ ᱵᱚᱱ ᱜᱮᱭᱟ᱾ ᱦᱳᱭ, ᱱᱤᱭᱟᱹ ᱵᱟᱨᱥᱤᱧ ᱢᱟ ᱟᱹᱰᱤ ᱡᱳᱨ ᱦᱚᱭ ᱫᱟᱜ ᱦᱚᱸ ᱦᱤᱡᱩᱜ ᱠᱟᱱ ᱜᱮᱭᱟ᱾ ᱦᱤᱡᱩᱜ ᱠᱟᱱ ᱜᱮᱭᱟ, ᱟᱹᱭᱩᱵ ᱵᱮᱲᱟ ᱦᱚᱸᱭ ᱦᱚᱭᱮᱜᱼᱟ, ᱦᱟᱱᱛᱮ ᱱᱟᱛᱮ ᱵᱚ ᱫᱟᱹᱲ ᱵᱟᱲᱟᱭ ᱠᱟᱱᱟ, ᱪᱤᱠᱟᱹᱭᱟᱢ? ᱟᱨ ᱱᱚᱣᱟ ᱤᱫᱤ ᱠᱟᱛᱮ ᱯᱨᱚᱥᱟᱥᱚᱱ ᱟᱨ ᱫᱚᱦᱲᱟ ᱵᱟᱭ ᱥᱮᱱ ᱟᱠᱟᱱᱟ? ᱵᱟᱭ ᱪᱟᱞᱟᱣ ᱟᱠᱟᱱᱟ ᱱᱚᱣᱟ ᱠᱚ᱾ ᱡᱮ ᱦᱚᱲ ᱚᱠᱟ ᱞᱮᱠᱟ ᱠᱚ ᱛᱟᱦᱮᱱ ᱠᱟᱱᱟ ᱢᱮᱱᱛᱮ? ᱚᱱᱟ ᱫᱚ ᱟᱨ ᱵᱟᱠᱚ ᱪᱟᱞᱟᱣ ᱟᱠᱟᱱᱟ᱾ ᱢᱟᱲᱟᱝ ᱡᱟᱦᱟᱸ ᱠᱚ ᱪᱟᱞᱟᱣ ᱞᱮᱱᱟ, ᱩᱱᱠᱩ ᱨᱟᱡᱽᱡᱚ ᱢᱚᱱᱛᱨᱤ ᱠᱚ ᱡᱟᱦᱟᱸ ᱠᱚ ᱦᱮᱡ ᱞᱮᱱᱟ, ᱩᱱᱠᱩ ᱠᱚᱠᱚ ᱢᱮᱱ ᱦᱚᱴᱚ ᱠᱟᱜᱼᱟ, ᱟᱨ MLA ᱵᱷᱟᱫᱚᱵ ᱠᱚᱠᱚ ᱦᱮᱡ ᱞᱮᱱᱟ᱾ ᱚᱱᱟ ᱠᱚ ᱡᱚᱛᱚ ᱜᱮᱯᱮ ᱧᱟᱢᱟ, ᱴᱤᱠᱚᱴ ᱨᱮᱠᱚ ᱛᱟᱦᱮᱱ, ᱵᱟᱝ ᱴᱤᱠᱚᱴ ᱨᱮᱠᱚ ᱛᱟᱦᱮᱱ, ᱡᱚᱛᱚ ᱜᱮ ᱥᱚᱢᱟᱱ ᱛᱮ ᱮᱢᱟ ᱵᱚᱱᱟ ᱢᱮᱱᱛᱮ ᱢᱮᱱ ᱦᱚᱴᱚ ᱞᱟᱜᱼᱟᱭ ᱩᱱᱤ᱾ ᱟᱨ ᱱᱤᱛᱚᱜ ᱦᱟᱹᱵᱤᱡ ᱨᱮᱸᱜᱮᱡ ᱱᱟᱪᱟᱨ ᱦᱚᱲ ᱴᱤᱠᱚᱴ ᱡᱟᱭᱜᱟ ᱨᱤᱱ ᱦᱚᱸ ᱵᱟᱠᱚ ᱧᱟᱢ ᱟᱠᱟᱫᱼᱟ ᱟᱨ ᱠᱷᱚᱛᱤ ᱡᱟᱭᱜᱟ ᱨᱤᱱ ᱦᱚᱸ ᱵᱟᱠᱚ ᱧᱟᱢ ᱟᱠᱟᱫᱼᱟ᱾ ᱥᱚᱨᱠᱟᱨ ᱛᱚᱨᱚᱯ ᱠᱷᱚᱱᱟᱜ ᱫᱚ ᱡᱚᱛᱚ ᱜᱮᱠᱚ ᱥᱚᱨᱵᱷᱮ ᱠᱮᱫᱟ, ᱥᱚᱨᱵᱷᱮ ᱫᱚ, ᱠᱤᱱᱛᱩ ᱚᱱᱟ ᱨᱮᱱᱟᱜ ᱠᱷᱚᱛᱤ ᱯᱩᱨᱚᱱ ᱫᱚ ᱡᱚᱛᱚ ᱦᱚᱲ ᱫᱚ ᱵᱟᱭ ᱮᱢᱟᱫ ᱠᱚᱣᱟ᱾ ᱟᱫᱷᱟᱭ ᱮᱢᱟᱫ ᱠᱚᱣᱟ, ᱟᱫᱷᱟ ᱫᱚ ᱵᱟᱝᱟ᱾ ᱚᱠᱚᱭ ᱠᱚᱪᱚ ᱵᱟᱠᱚ ᱧᱟᱢ ᱟᱠᱟᱫ ᱜᱮᱭᱟ, ᱚᱱᱠᱟ ᱜᱮ ᱡᱚᱛᱚ ᱦᱚᱲ᱾ ᱛᱚ ᱚᱠᱚᱭ ᱡᱟᱦᱟᱸᱭ ᱠᱚ ᱵᱟᱠᱚ ᱧᱟᱢ ᱟᱠᱟᱫ, ᱩᱱᱠᱩ ᱫᱚ ᱨᱮᱸᱜᱮᱡ ᱡᱟᱞᱟᱛᱮ ᱱᱚᱜᱼᱚ ᱱᱚᱝᱠᱟ ᱛᱟᱞᱟ ᱥᱤᱛᱩᱝ ᱡᱟᱹᱯᱩᱫ ᱠᱚ ᱫᱟᱹᱲ ᱟᱹᱪᱩᱨᱚᱜ ᱠᱟᱱ ᱜᱮᱭᱟ ᱟᱵᱚᱣᱟᱜ ᱠᱷᱚᱛᱤ ᱯᱩᱨᱚᱱ ᱧᱟᱢ ᱠᱷᱟᱹᱛᱤᱨ ᱛᱮ᱾ ᱡᱩᱫᱤ ᱵᱟᱠᱚ ᱮᱢᱟ ᱵᱚᱱᱟ, ᱮᱱᱠᱷᱟᱱ ᱨᱟᱡᱽᱡᱚ ᱨᱟᱥᱛᱟ ᱨᱮᱵᱚ ᱟᱬᱜᱚᱱᱟ, ᱟᱵᱚ ᱦᱚᱸ ᱨᱟᱥᱛᱟ ᱚᱵᱚᱨᱳᱫᱷ ᱯᱩᱨᱟᱹ ᱵᱚ ᱫᱚᱦᱚᱭᱟ᱾ ᱡᱟᱦᱟᱸ ᱛᱤᱱᱟᱹᱜ ᱵᱷᱳᱨ ᱥᱚᱨᱠᱟᱨ ᱟᱵᱚᱣᱟᱜ ᱫᱟᱹᱵᱤ ᱵᱟᱭ ᱯᱩᱨᱚᱱᱟ, ᱩᱱᱟᱹᱜ ᱵᱷᱳᱨ ᱫᱚ ᱨᱟᱥᱛᱟ ᱴᱳᱴᱟᱞ ᱜᱮ ᱵᱟᱵᱚ ᱟᱲᱟᱜᱟ, ᱯᱩᱨᱟᱹ ᱞᱚᱠᱰᱟᱣᱩᱱ᱾ ᱡᱟᱦᱟᱸ ᱞᱮᱠᱟ ᱠᱳᱨᱳᱱᱟ ᱨᱮ ᱟᱵᱚ ᱡᱟᱦᱟᱸ ᱞᱮᱠᱟ ᱞᱚᱠᱰᱟᱣᱩᱱ ᱞᱮᱱᱟ, ᱚᱱᱠᱟ ᱵᱚ ᱞᱚᱠᱰᱟᱣᱩᱱ ᱩᱛᱟᱹᱨᱟ ᱯᱩᱨᱟᱹ᱾ ᱟᱹᱞᱤᱧᱟᱜ ᱱᱚᱣᱟ ᱨᱮᱭᱟᱜ ᱡᱩᱫᱤ ᱵᱟᱠᱚ ᱵᱮᱵᱚᱥᱛᱷᱟᱭᱟ, ᱮᱱᱠᱷᱟᱱ ᱟᱵᱚ ᱱᱤᱛᱚᱜ ᱡᱟᱦᱟᱸ ᱞᱮᱠᱟ ᱢᱮᱱᱫᱚ ᱪᱮᱫ ᱞᱮᱠᱟ ᱥᱤᱛᱩᱝ ᱵᱚ ᱥᱟᱦᱟᱣᱮᱜᱼᱟ, ᱦᱚᱭ ᱵᱚ ᱥᱟᱦᱟᱣᱮᱜᱼᱟ, ᱡᱟᱹᱯᱩᱫ ᱵᱚ ᱥᱟᱦᱟᱣᱮᱜᱼᱟ, ᱟᱵᱚ ᱢᱟ ᱟᱹᱫᱤᱵᱟᱹᱥᱤ ᱦᱚᱲ ᱢᱟ ᱡᱚᱛᱚᱣᱟᱜ ᱵᱚ ᱥᱟᱦᱟᱣ ᱫᱟᱲᱮᱭᱟᱜᱼᱟ᱾ ᱛᱚ ᱟᱵᱚ ᱡᱮᱛᱮ ᱵᱮᱲᱮ ᱨᱟᱥᱛᱟ ᱵᱚ ᱚᱵᱚᱨᱳᱫᱷᱟ, ᱩᱱ ᱡᱚᱦᱚᱜ ᱢᱟ ᱠᱚ ᱦᱟᱸᱜ ᱪᱟᱞᱟᱜ ᱜᱮᱭᱟ ᱠᱚ, ᱱᱤᱦᱟᱹᱛ ᱠᱚ ᱪᱟᱞᱟᱜ ᱜᱮᱭᱟ, ᱫᱟᱹᱲ ᱠᱟᱛᱮ ᱠᱚ ᱪᱟᱞᱟᱜᱼᱟ᱾ ᱟᱵᱚ ᱦᱚᱸ ᱩᱱᱠᱩ ᱥᱟᱞᱟᱜ ᱨᱚᱯᱚᱲ ᱪᱮᱫ ᱦᱚᱸ ᱵᱟᱝᱟ, ᱢᱮᱱ ᱢᱮᱯᱮᱱ ᱪᱮᱫ ᱦᱚᱸ ᱵᱟᱝᱟ᱾ ᱟᱵᱚ ᱦᱚᱸ ᱤᱱᱟᱹ ᱦᱤᱞᱳᱜ ᱩᱱᱠᱩ ᱵᱚ ᱛᱟᱥᱮ ᱠᱚᱣᱟ, ᱟᱵᱚ ᱩᱱᱠᱩ ᱵᱚ ᱛᱟᱥᱮ ᱠᱚᱣᱟ ᱚᱱᱟ ᱢᱮᱱ ᱨᱟᱥᱛᱟ ᱨᱮ, ᱡᱟᱛᱤᱭᱚ ᱨᱟᱡᱽᱯᱚᱛᱷ ᱨᱮ, ᱟᱨ ᱡᱟᱹᱯᱩᱫ ᱦᱚᱸᱵᱚ ᱡᱚᱢ ᱦᱚᱪᱚ ᱠᱚᱣᱟ᱾ ᱡᱮᱦᱮᱛᱩ ᱟᱵᱚ ᱵᱚ ᱥᱟᱦᱟᱣ ᱫᱟᱲᱮᱭᱟᱜ ᱠᱟᱱᱟ, ᱢᱟᱱᱮ ᱟᱠᱚ ᱦᱚᱸ ᱥᱟᱦᱟᱣ ᱫᱚᱨᱠᱟᱨ᱾ ᱱᱚᱣᱟ ᱱᱚᱰᱮ ᱵᱟᱨᱚᱢᱵᱟᱨ ᱱᱩᱠᱩ ᱯᱨᱚᱥᱟᱥᱚᱱ ᱫᱩᱣᱟᱹᱨ ᱞᱮ ᱦᱤᱡᱩᱜ ᱠᱟᱱᱟ, ᱵᱟᱨᱚᱢᱵᱟᱨ ᱠᱚ ᱮᱲᱮᱭᱮᱫ ᱞᱮᱭᱟ ᱡᱮ ᱵᱟᱝ ᱮᱢ ᱟᱠᱟᱫ ᱠᱚᱣᱟᱞᱮ, ᱮᱢ ᱪᱟᱵᱟ ᱟᱠᱟᱫ ᱠᱚᱣᱟᱞᱮ᱾ ᱟᱨ ᱱᱤᱛᱚᱜ ᱡᱟᱦᱟᱸ ᱧᱮᱞᱚᱜ ᱠᱟᱱᱟ, ᱡᱟᱦᱟᱸ ᱚᱵᱡᱟᱨᱵᱷᱮᱥᱚᱱ ᱠᱟᱛᱮ ᱧᱮᱞᱮᱫ ᱠᱚᱣᱟ ᱡᱮ ᱯᱟᱠᱷᱟ ᱯᱟᱠᱷᱤ ᱟᱨᱦᱚᱸ ᱟᱫᱷᱟ ᱦᱚᱲ ᱵᱟᱠᱚ ᱧᱟᱢ ᱟᱠᱟᱫ ᱯᱩᱭᱥᱟᱹ ᱴᱟᱠᱟ᱾ ᱡᱩᱫᱤ ᱵᱟᱠᱚ ᱧᱟᱢ ᱟᱠᱟᱫ ᱯᱚᱨᱮ ᱟᱞᱮ ᱵᱟᱨᱚᱢᱵᱟᱨ ᱱᱩᱠᱩ ᱯᱨᱚᱥᱟᱥᱚᱱ ᱞᱮ ᱮᱢᱟ ᱠᱚ ᱠᱟᱱᱟ ᱪᱤᱴᱷᱤ, ᱵᱟᱨᱚᱢᱵᱟᱨ ᱠᱚ ᱮᱲᱮᱭᱮᱫ ᱞᱮᱭᱟ ᱠᱚ᱾ ᱱᱚᱣᱟ ᱞᱟᱹᱜᱤᱫ ᱛᱮ ᱟᱞᱮ ᱱᱚᱣᱟ ᱞᱮ ᱢᱚᱱᱮ ᱞᱮ ᱜᱚᱴᱟ ᱟᱠᱟᱫ ᱞᱮ, ᱵᱟᱲᱟᱭ ᱜᱮᱭᱟᱵᱚᱱ ᱱᱚᱣᱟ ᱫᱚ ᱯᱚᱧᱪᱚᱢ ᱚᱱᱩᱥᱩᱪᱤ ᱠᱟᱱᱟ, 244(1) ᱮᱨᱤᱭᱟ ᱠᱟᱱᱟ ᱱᱚᱣᱟ ᱫᱚ, ᱡᱟᱦᱟᱸ ᱪᱮ ᱟᱵᱚ ᱯᱚᱧᱪᱚᱢ ᱚᱱᱩᱥᱩᱪᱤ ᱮᱨᱤᱭᱟ ᱠᱟᱱᱟ᱾ ᱱᱚᱰᱮ ᱥᱚᱨᱠᱟᱨᱟᱜ ᱠᱟᱛᱷᱟ ᱪᱮᱫ ᱦᱚᱸ ᱵᱟᱭ ᱪᱟᱹᱞᱩᱜᱼᱟ᱾ ᱱᱚᱰᱮ ᱟᱹᱫᱤᱵᱟᱹᱥᱤᱭᱟᱜ ᱯᱚᱨᱚᱢᱯᱚᱨᱟ ᱛᱮ ᱠᱟᱹᱢᱤᱜᱼᱟ ᱱᱚᱣᱟ ᱫᱚ᱾ ᱟᱹᱫᱤᱵᱟᱹᱥᱤ ᱢᱟᱹᱡᱷᱤ ᱵᱟᱵᱟ ᱜᱮ ᱰᱤᱥᱤᱥᱚᱱ ᱪᱮᱫ ᱪᱤᱠᱟᱹᱜᱼᱟ ᱵᱟᱭ ᱪᱤᱠᱟᱹᱜᱼᱟ ᱱᱚᱣᱟ ᱫᱤᱥᱚᱢ ᱨᱮ᱾ ᱟᱨ ᱛᱮᱦᱮᱧ ᱱᱚᱣᱟ ᱰᱤᱥᱤᱥᱚᱱ ᱠᱟᱜ ᱢᱟᱹᱡᱷᱤ ᱯᱟᱨᱜᱟᱱᱟ ᱡᱟᱦᱟᱸ ᱰᱤᱥᱤᱥᱚᱱ ᱠᱟᱜ ᱠᱚ ᱛᱮᱦᱮᱧ ᱵᱟᱲᱟᱭ ᱜᱮᱭᱟᱵᱚᱱ ᱛᱮᱦᱮᱧ ᱢᱟᱹᱡᱷᱤ ᱯᱟᱨᱜᱟᱱᱟ ᱴᱮᱱᱰᱮᱱᱥᱤ ᱮᱠᱴ 1949, ᱡᱟᱦᱟᱸ ᱪᱮ ᱚᱱᱟ ᱩᱞᱞᱚᱝᱜᱷᱚᱱ ᱠᱟᱛᱮ ᱟᱞᱮ ᱡᱩᱫᱤ ᱵᱟᱝᱞᱮ ᱧᱟᱢ ᱠᱟᱜ ᱠᱷᱮᱛᱤ ᱯᱩᱨᱚᱱ, ᱮᱱᱠᱷᱟᱱ ᱱᱚᱣᱟ ᱩᱞᱞᱚᱝᱜᱷᱚᱱ ᱠᱟᱛᱮ ᱟᱞᱮ ᱨᱟᱡᱽ ᱨᱟᱥᱛᱟ ᱨᱮᱞᱮ ᱟᱬᱜᱚᱱᱟ᱾ ᱱᱚᱣᱟ ᱨᱟᱡᱽ ᱨᱟᱥᱛᱟ ᱨᱮ ᱟᱞᱮ ᱥᱩᱢᱩᱝ ᱫᱚ ᱵᱟᱝᱟ, ᱥᱟᱱᱟᱢ ᱠᱷᱮᱨᱣᱟᱲ ᱠᱚ, ᱥᱟᱱᱟᱢ ᱟᱵᱚ ᱱᱚᱣᱟ ᱴᱚᱴᱷᱟ ᱨᱮᱱ ᱢᱟᱹᱡᱷᱤ ᱯᱟᱨᱜᱟᱱᱟ ᱟᱨ ᱟᱵᱚᱨᱮᱱ ᱠᱷᱮᱨᱣᱟᱲ ᱠᱚ ᱡᱚᱛᱚ ᱥᱮᱴᱮᱨ ᱠᱟᱛᱮ ᱛᱟᱦᱮᱱᱟᱠᱚ᱾ ᱟᱨ ᱱᱚᱣᱟ ᱞᱮ ᱴᱷᱟᱹᱣᱠᱟᱹ ᱜᱚᱴᱟ ᱠᱟᱜᱼᱟ, ᱤᱱᱟᱹ ᱦᱤᱞᱳᱜ ᱫᱚ ᱚᱱᱤᱨᱫᱤᱥᱴᱚ ᱠᱟᱞ ᱡᱟᱦᱟᱸ ᱪᱮ ᱟᱵᱚ ᱞᱚᱠᱰᱟᱣᱩᱱ ᱟᱠᱟᱱ ᱫᱤᱱ ᱨᱮ ᱡᱟᱦᱟᱸ ᱞᱮᱠᱟ ᱛᱟᱦᱮᱸ ᱠᱟᱱᱟ, ᱚᱱᱤᱨᱫᱤᱥᱴᱚ ᱠᱟᱞ ᱵᱚᱱᱫ ᱛᱟᱦᱮᱸ ᱠᱟᱱᱟ, ᱚᱱᱠᱟ ᱟᱞᱮ ᱨᱟᱡᱽ ᱨᱟᱥᱛᱟ ᱨᱮ ᱢᱚᱭᱩᱨᱵᱷᱚᱸᱡᱽ ᱞᱮ ᱵᱚᱱᱫ ᱟᱞᱮ᱾ ᱟᱨ ᱤᱱᱟᱹ ᱦᱤᱞᱳᱜ ᱟᱞᱮ ᱡᱟᱦᱟᱸ ᱞᱮᱠᱟ ᱛᱮᱦᱮᱧ ᱥᱤᱛᱩᱝ ᱨᱮ ᱡᱟᱹᱯᱩᱫ ᱡᱟᱦᱟᱸ ᱞᱮᱠᱟ ᱨᱮᱸᱜᱮᱡ ᱛᱮ ᱛᱟᱦᱮᱸ ᱦᱤᱡᱩᱜ ᱠᱟᱱᱟᱞᱮ, ᱚᱱᱠᱟᱛᱮ ᱯᱨᱚᱥᱟᱥᱚᱱ ᱦᱚᱸ ᱟᱞᱮ ᱤᱱᱟᱹ ᱦᱤᱞᱳᱜ ᱨᱮᱸᱜᱮᱡ ᱞᱮ ᱫᱚᱦᱚ ᱠᱚᱣᱟᱞᱮ, ᱱᱚᱣᱟ ᱞᱮ ᱟᱞᱮ ᱯᱨᱚᱥᱛᱩᱛ ᱞᱮ ᱫᱚᱦᱚ ᱠᱟᱜᱼᱟ ᱞᱮ᱾ ᱟᱨᱮᱞ ᱠᱮᱫ ᱢᱤᱫ ᱫᱤᱱ ᱵᱟᱨᱥᱤᱧ ᱛᱟᱭᱚᱢ ᱚᱸᱰᱮ ᱨᱮᱱ ᱮᱢᱮᱞ ᱵᱷᱟᱫᱚ ᱦᱟᱸᱥᱫᱟ ᱦᱮᱡ ᱮᱱᱟ, ᱚᱸᱰᱮ ᱨᱮᱱ ᱮᱢᱮᱞ ᱥᱚᱧᱡᱚᱭ ᱢᱩᱨᱢᱩ ᱞᱮᱠᱟᱱ ᱱᱮᱛᱟ ᱠᱚᱠᱚ ᱦᱮᱡ ᱮᱱᱟ, ᱟᱨᱦᱚᱸ ᱚᱱᱟ ᱵᱤᱵᱷᱟᱜᱽ ᱨᱮᱱ ᱢᱚᱱᱛᱨᱤ ᱦᱮᱡ ᱮᱱᱟᱭ ᱟᱨ ᱯᱷᱳᱴᱳ ᱠᱚ ᱩᱴᱷᱟᱹᱣ ᱮᱱᱟ, ᱢᱤᱫᱴᱟᱝ ᱯᱮᱯᱚᱨ ᱠᱚᱨᱮ ᱠᱚ ᱪᱷᱟᱯᱟ ᱠᱮᱜᱼᱟ, ᱥᱳᱥᱟᱞ ᱢᱤᱰᱤᱭᱟ ᱠᱚᱨᱮ ᱠᱚ ᱵᱷᱟᱭᱨᱟᱞ ᱠᱮᱜᱼᱟ, ᱫᱚ ᱟᱹᱰᱤ ᱞᱚᱜᱚᱱ ᱱᱩᱠᱩ ᱠᱷᱚᱛᱤ ᱯᱩᱨᱚᱱ ᱞᱮ ᱮᱢᱟ ᱠᱚᱣᱟ, ᱱᱩᱠᱩ ᱞᱟᱹᱜᱤᱫ ᱥᱚᱨᱠᱟᱨ ᱢᱮᱱᱟᱜ ᱟᱠᱟᱫᱮᱭᱟ᱾ ᱢᱮᱱᱠᱷᱟᱱ ᱚᱸᱰᱮ ᱠᱷᱚᱱ ᱚᱠᱟ ᱞᱮᱠᱟ ᱠᱚ ᱨᱩᱣᱟᱹᱲ ᱟᱠᱟᱱᱟ, ᱩᱱᱠᱩ ᱠᱚ ᱧᱟᱢ ᱠᱮᱜᱼᱟ ᱪᱮ ᱵᱟᱝᱜᱮ, ᱚᱠᱟ ᱯᱚᱨᱤᱥᱛᱷᱤᱛᱤ ᱨᱮᱠᱚ ᱛᱟᱦᱮᱱ ᱠᱟᱱᱟ, ᱚᱠᱟ ᱞᱮᱠᱟ ᱠᱚ ᱛᱟᱦᱮᱱ ᱠᱟᱱᱟ, ᱱᱚᱣᱟ ᱟᱨ ᱠᱷᱚᱡᱽ ᱛᱚᱞᱟᱥ ᱜᱮ ᱵᱟᱹᱱᱩᱜ ᱟᱠᱟᱫ᱾ ᱱᱤᱛᱚᱜ ᱯᱮ ᱧᱮᱞᱮᱜᱼᱟ, ᱫᱤᱱ ᱜᱮ ᱱᱚᱣᱟ ᱫᱟᱜ ᱦᱤᱡᱩᱜ ᱠᱟᱱᱟ, ᱥᱤᱛᱩᱝ ᱫᱤᱱ ᱨᱮ ᱦᱚᱭ ᱵᱟᱹᱨᱰᱩ ᱫᱟᱜ ᱫᱤᱱ ᱜᱮ ᱦᱤᱡᱩᱜ ᱠᱟᱱᱟ᱾ ᱢᱮᱱᱠᱷᱟᱱ ᱱᱚᱣᱟ ᱫᱟᱜ ᱨᱮ ᱦᱚᱲ ᱚᱠᱟ ᱞᱮᱠᱟ ᱠᱚ ᱛᱟᱦᱮᱱ ᱠᱟᱱᱟ, ᱪᱮᱫ ᱞᱮᱠᱟ ᱠᱚ ᱵᱟᱥᱟᱜ ᱠᱟᱱᱟ, ᱢᱮᱱᱠᱷᱟᱱ ᱱᱚᱣᱟ ᱥᱚᱨᱠᱟᱨ ᱟᱨ ᱫᱷᱮᱭᱟᱱ ᱜᱮ ᱵᱟᱝ ᱫᱷᱮᱭᱟᱱᱟᱜ ᱠᱟᱱᱟ᱾ ᱢᱮᱱᱫᱚ ᱯᱩᱨᱟᱹ ᱦᱚᱲᱮ ᱚᱵᱚᱦᱮᱲᱟ ᱠᱟᱫ ᱠᱚᱣᱟ᱾ ᱠᱷᱟᱹᱞᱤ ᱢᱤᱫᱴᱟᱝ ᱨᱟᱡᱽᱱᱤᱛᱤ ᱦᱚᱸ ᱠᱟᱹᱢᱤ ᱠᱟᱱᱟᱞᱮ, ᱢᱮᱱᱟᱜ ᱞᱮᱜᱮᱭᱟ, ᱱᱤᱱᱟᱹᱜ ᱜᱮ᱾ ᱟᱨ ᱱᱚᱛᱮ ᱯᱨᱚᱠᱩᱛ ᱨᱮ ᱠᱟᱹᱢᱤ ᱫᱚ ᱵᱟᱭ ᱦᱩᱭ ᱫᱟᱲᱮᱭᱟᱜ ᱠᱟᱱᱟ᱾